ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱦᱚᱸ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱵᱷᱟᱨᱚᱛ ᱟᱨ ᱯᱟᱠᱤᱥᱛᱟᱱ ᱛᱟᱞᱟᱨᱮ ᱡᱟᱦᱟᱸ ᱞᱟᱹᱲᱦᱟᱹᱭ ᱪᱟᱞᱟᱜ ᱠᱟᱱᱟ ᱥᱮ ᱡᱟᱦᱟᱸ ᱛᱟᱯᱟᱢ ᱪᱟᱞᱟᱜ ᱠᱟᱱ ᱫᱚ, ᱚᱱᱟ ᱤᱫᱤ ᱜᱮ ᱛᱮᱦᱮᱧ ᱵᱚᱱ ᱜᱟᱞᱚᱪᱟ᱾ ᱟᱨ ᱵᱟᱲᱟᱭ ᱜᱮᱭᱟᱵᱚᱱ ᱱᱤᱛᱚᱜ ᱵᱷᱟᱨᱚᱛ ᱟᱨ ᱯᱟᱠᱤᱥᱛᱟᱱ ᱛᱟᱞᱟᱨᱮ ᱡᱟᱦᱟᱸ ᱛᱟᱯᱟᱢ ᱦᱩᱭᱩᱜ ᱠᱟᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱚᱯᱟᱨᱮᱥᱚᱱ ᱥᱤᱸᱫᱩᱨ᱾ ᱟᱨ ᱡᱟᱦᱟᱸ ᱫᱚ 7 ᱛᱟᱹᱨᱤᱠᱷ ᱧᱤᱫᱟᱹ ᱠᱷᱚᱱᱟᱜ ᱮᱛᱚᱦᱚᱵ ᱟᱠᱟᱱᱟ ᱥᱮ ᱱᱤᱛ ᱦᱚᱸ ᱠᱚᱱᱴᱤᱱᱤᱭᱩ ᱢᱮᱱᱟᱜ ᱜᱮᱭᱟ, ᱵᱚᱰᱟᱨ ᱠᱚᱨᱮ ᱪᱟᱞᱟᱜ ᱠᱟᱱ ᱜᱮᱭᱟ᱾ ᱛᱚ ᱵᱷᱤᱰᱤᱭᱳ ᱠᱞᱤᱯ ᱧᱮᱞ ᱛᱟᱵᱚᱱ ᱯᱮ ᱟᱨ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ᱾ के लाहौर पर एयर अटैक किया है। सियालकोट में भी भारत का एक्शन शुरू हो चुका है। 1 घंटे के भीतर भारत ने जवाबी कार्रवाई शुरू कर दी। भारत ने लाहौर और सियालकोट पर मिसाइल से हमले किए हैं। पाकिस्तान ने आज जम्मू, पठानकोट, उधमपुर, जैसलमेर, बाड़मेर, बीकानेर में जिस तरह से मिसाइल अटैक किए और जिस तरह से उन्हें नाकाम किया गया, उसके बाद पाकिस्तान ने मुसीबत मोल ले ली। भारत ने लाहौर के एयर डिफेंस को दिन में नष्ट कर दिया था। लाहौर में HU-9 air defence system था, इसको ड्रोन अटैक से बर्बाद किया गया था और ये बात पाकिस्तानी फौज के प्रवक्ता ने आज स्वीकार की थी। इसका ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ ᱟᱨ ᱯᱮ ᱵᱟᱲᱟᱭ ᱧᱟᱢ ᱠᱮᱫ ᱜᱮᱭᱟ ᱜᱮ ᱱᱤᱛᱚᱜ ᱵᱷᱟᱨᱚᱛ ᱟᱨ ᱯᱟᱠᱤᱥᱛᱟᱱ ᱛᱟᱞᱟᱨᱮ ᱡᱟᱦᱟᱸ ᱛᱟᱯᱟᱢ ᱪᱟᱞᱟᱜ ᱠᱟᱱᱟ, ᱚᱱᱟ ᱫᱚ ᱪᱟᱞᱟᱜ ᱠᱟᱱ ᱜᱮᱭᱟ᱾ ᱟᱨ ᱵᱚᱱ ᱵᱟᱲᱟᱭ ᱜᱮᱭᱟ ᱡᱟᱦᱟᱸ 7 ᱛᱟᱹᱨᱤᱠᱷ ᱧᱤᱫᱟᱹ ᱡᱟᱦᱟᱸ ᱫᱚ ᱟᱵᱚ ᱤᱱᱰᱤᱭᱟᱱ ᱮᱭᱟᱨ ᱯᱷᱳᱨᱥ ᱠᱚ ᱪᱟᱞᱟᱣ ᱞᱮᱱ ᱛᱟᱦᱮᱸᱫ, ᱮᱭᱟᱨ ᱥᱴᱨᱟᱭᱤᱠ ᱞᱮᱫᱼᱟ ᱠᱚ ᱯᱟᱠᱤᱥᱛᱟᱱ ᱴᱷᱮᱱ, ᱡᱟᱦᱟᱸ ᱫᱚ ᱟᱛᱚᱝᱠᱵᱟᱫᱤᱭᱟᱜ ᱱᱚ ᱜᱚᱴᱟᱝ ᱠᱮᱢᱯ ᱠᱚ ᱩᱰᱟᱹᱣ ᱞᱮᱫ ᱛᱟᱠᱚᱣᱟ᱾ ᱟᱨ ᱚᱱᱟ ᱠᱷᱟᱹᱛᱤᱨ ᱛᱮ ᱯᱟᱠᱤᱥᱛᱟᱱ ᱠᱚ ᱨᱟᱸᱜᱟᱣᱮᱱ ᱠᱷᱟᱹᱛᱤᱨ ᱥᱮ ᱨᱟᱹᱜᱤᱭᱮᱱ ᱠᱷᱟᱹᱛᱤᱨ ᱛᱮᱜᱮ ᱱᱟᱦᱟᱜ ᱱᱩᱠᱩ ᱤᱱᱰᱤᱭᱟ ᱪᱮᱛᱟᱱ ᱨᱮ ᱠᱚᱱᱴᱤᱱᱤᱭᱩ ᱠᱚ ᱮᱴᱮᱠ ᱮᱜᱼᱟ, ᱡᱟᱦᱟᱸ ᱫᱚ ᱰᱨᱳᱱ ᱠᱚ ᱮᱴᱮᱠ ᱮᱜᱼᱟ ᱰᱨᱳᱱ ᱛᱮ᱾ ᱢᱮᱱᱠᱷᱟᱱ ᱱᱤᱛᱚᱜ ᱦᱟᱹᱨᱤᱡ ᱛᱮ ᱟᱵᱚᱣᱟᱜ ᱚᱱᱠᱟᱱᱟᱜ ᱡᱟᱦᱟᱱᱟᱜ ᱠᱷᱚᱭ ᱠᱷᱚᱛᱤ ᱢᱟ ᱵᱟᱝ ᱦᱩᱭ ᱟᱠᱟᱱᱟ, ᱵᱟᱝ ᱟᱸᱡᱚᱢ ᱟᱠᱟᱱᱟ ᱱᱤᱭᱩᱡᱽ ᱠᱚᱨᱮ ᱱᱟᱦᱟᱜ᱾ ᱮᱱᱦᱚᱸ ᱡᱟᱦᱟᱸ ᱟᱵᱚᱣᱟᱜ ᱵᱚᱰᱟᱨ ᱮᱨᱤᱭᱟ ᱨᱮ ᱡᱟᱦᱟᱸ ᱛᱤᱱᱟᱹᱜ ᱟᱵᱚᱣᱟᱜ ᱥᱴᱮᱴ ᱢᱮᱱᱟᱜ ᱛᱟᱵᱚᱱᱟ, ᱪᱮᱫ ᱞᱮᱠᱟ ᱨᱟᱡᱚᱥᱛᱷᱟᱱ ᱦᱩᱭᱮᱱ, ᱯᱟᱧᱡᱟᱵᱽ ᱦᱩᱭᱮᱱ, ᱥᱮ ᱱᱟᱰᱮ ᱡᱚᱢᱢᱩ ᱠᱟᱥᱢᱤᱨ ᱦᱩᱭᱮᱱ, ᱟᱨ ᱱᱚᱣᱟ ᱠᱚᱨᱮ ᱫᱚ ᱦᱟᱸᱜ ᱠᱚᱱᱴᱤᱱᱤᱭᱩ ᱰᱨᱳᱱ ᱮᱴᱮᱠ ᱦᱩᱭᱩᱜ ᱠᱟᱱ ᱜᱮᱭᱟ, ᱡᱟᱦᱟᱸ ᱫᱚ ᱦᱚᱞᱟ 8 ᱛᱟᱹᱨᱤᱠᱷ ᱧᱤᱫᱟᱹ ᱦᱚᱸᱵᱚᱱ ᱧᱮᱞ ᱠᱮᱫ ᱜᱮᱭᱟ ᱟᱨ ᱥᱮᱵᱚᱱ ᱵᱟᱲᱟᱭ ᱠᱮᱫ ᱜᱮᱭᱟ᱾ ᱢᱮᱱᱠᱷᱟᱱ ᱟᱵᱚᱣᱟᱜ ᱧᱮᱞᱮᱫ ᱛᱟᱦᱮᱸᱫ ᱵᱚᱱ ᱱᱤᱭᱩᱡᱽ ᱠᱚᱨᱮ ᱥᱮᱵᱚᱱ ᱵᱟᱲᱟᱭᱮᱫ ᱛᱟᱦᱮᱸᱫ ᱜᱮᱭᱟ ᱡᱮ ᱯᱟᱠᱤᱥᱛᱟᱱ ᱟᱵᱚ ᱤᱱᱰᱤᱭᱟᱱ ᱨᱮᱱᱟᱜ ᱡᱟᱦᱟᱸ ᱛᱤᱱᱟᱹᱜ ᱵᱚᱰᱟᱨ ᱫᱷᱟᱨᱮ ᱨᱮᱱᱟᱜ ᱥᱴᱮᱴ ᱠᱚ ᱢᱮᱱᱟᱜᱼᱟ, ᱨᱟᱡᱽᱡᱚ ᱠᱚ ᱢᱮᱱᱟᱜᱼᱟ, ᱪᱮᱫ ᱞᱮᱠᱟ ᱨᱟᱡᱚᱥᱛᱷᱟᱱ ᱦᱩᱭᱮᱱ, ᱯᱟᱧᱡᱟᱵᱽ ᱦᱩᱭᱮᱱ, ᱥᱮ ᱱᱚᱰᱮ ᱡᱚᱢᱢᱩ ᱠᱟᱥᱢᱤᱨ ᱦᱩᱭᱮᱱ, ᱥᱮ ᱜᱩᱡᱽᱨᱟᱴ ᱦᱩᱭᱮᱱ, ᱟᱨ ᱱᱚᱣᱟ ᱠᱚᱨᱮ ᱮᱴᱮᱠ ᱮᱫ ᱛᱟᱦᱮᱸᱜᱼᱟ ᱰᱨᱳᱱ ᱛᱮ ᱥᱮ ᱢᱤᱥᱟᱭᱤᱞ ᱠᱚᱭ ᱟᱲᱟᱜ ᱮᱫ ᱛᱟᱦᱮᱸᱜᱼᱟ᱾ ᱢᱮᱱᱠᱷᱟᱱ ᱟᱵᱚᱣᱟᱜ ᱡᱟᱦᱟᱸ ᱰᱤᱯᱷᱮᱱᱥ ᱥᱤᱥᱴᱮᱢ ᱢᱮᱱᱟᱜ ᱛᱟᱵᱚᱱᱟ, ᱡᱟᱦᱟᱸ ᱫᱚ 400 ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱥᱩᱫᱚᱨᱥᱚᱱ 400, ᱚᱱᱟᱛᱮ ᱚᱱᱟᱭ ᱰᱤᱯᱮᱱᱰ ᱮᱫ ᱛᱟᱦᱮᱸᱜᱼᱟ ᱥᱮ ᱚᱱᱟ ᱪᱮᱛᱟᱱ ᱨᱮᱜᱮ ᱚᱱᱟᱭ ᱩᱲᱟᱹᱣᱮᱫ ᱛᱟᱠᱚ ᱛᱟᱦᱮᱸᱜᱼᱟ, ᱱᱚᱝᱠᱟ ᱱᱟᱦᱟᱜ ᱵᱚᱱ ᱧᱮᱞᱮᱫ ᱛᱟᱦᱮᱸᱜᱼᱟ ᱱᱤᱭᱩᱡᱽ ᱠᱚᱨᱮ ᱥᱮ ᱵᱟᱰᱟᱭᱚᱜ ᱠᱟᱱᱟ ᱢᱮᱱᱛᱮ᱾ ᱟᱨ ᱱᱤᱛᱚᱜ ᱡᱟᱦᱟᱸ ᱛᱤᱱᱟᱹᱜ ᱵᱟᱰᱟᱭ ᱧᱟᱢ ᱟᱠᱟᱱᱟ ᱥᱮ ᱱᱤᱛᱚᱜ ᱡᱟᱦᱟᱸ ᱛᱤᱱᱟᱹᱜ ᱱᱤᱭᱩᱡᱽ ᱠᱚᱨᱮ ᱵᱚᱱ ᱵᱟᱰᱟᱭᱮᱫ ᱜᱮᱭᱟ ᱡᱮ ᱯᱟᱠᱤᱥᱛᱟᱱ ᱩᱱᱟᱹᱜ ᱟᱵᱚ ᱤᱱᱰᱤᱭᱟᱱ ᱪᱮᱛᱟᱱ ᱨᱮᱠᱚ ᱮᱴᱮᱠ ᱮᱜᱼᱟ, ᱡᱟᱦᱟᱸ ᱫᱚ ᱟᱵᱚ ᱥᱤᱵᱤᱞᱤᱭᱟᱱ ᱠᱚ ᱢᱮᱱᱟᱜ ᱵᱚᱱᱟ, ᱡᱟᱦᱟᱸ ᱨᱮᱜᱮ ᱩᱱᱠᱩ ᱰᱨᱳᱱ ᱠᱚ ᱟᱠᱚ ᱠᱚ ᱦᱟᱢᱞᱟᱭᱮᱜᱼᱟ ᱥᱮ ᱡᱟᱦᱟᱸ ᱨᱮᱜᱮ ᱱᱟᱦᱟᱜ ᱟᱠᱚ ᱠᱚ ᱪᱮᱥᱴᱟᱭᱮᱜᱼᱟ ᱡᱮ ᱟᱵᱚᱨᱮᱱ ᱱᱚᱰᱮ ᱨᱮᱱ ᱥᱤᱵᱤᱞᱤᱭᱟᱱ ᱠᱚ ᱡᱟᱦᱟᱸᱭ ᱜᱮᱠᱚ ᱜᱩᱡᱩᱜ ᱢᱟ ᱢᱮᱱᱛᱮ, ᱱᱚᱝᱠᱟ ᱱᱟᱦᱟᱜ ᱟᱠᱚ ᱠᱚ ᱪᱮᱥᱴᱟ ᱨᱮ ᱢᱮᱱᱟᱜ ᱠᱚᱣᱟ᱾ ᱢᱮᱱᱠᱷᱟᱱ ᱟᱵᱚᱨᱮᱱ ᱤᱱᱰᱤᱭᱟᱱ ᱰᱤᱯᱷᱮᱱᱥ, ᱡᱟᱦᱟᱸ ᱫᱚ ᱮᱭᱟᱨ ᱯᱷᱳᱨᱥ ᱦᱩᱭᱮᱱ ᱥᱮ ᱱᱩᱠᱩ ᱱᱮᱵᱷᱤ ᱦᱩᱭᱮᱱ ᱟᱨ ᱥᱮ ᱱᱩᱠᱩ ᱟᱵᱚᱨᱮᱱ ᱟᱨᱢᱤ ᱠᱚ ᱢᱮᱱᱟᱜ ᱠᱚᱣᱟ, ᱱᱚᱣᱟ ᱠᱚ ᱴᱮᱠᱟᱣ ᱫᱟᱨᱟᱢ ᱞᱟᱹᱜᱤᱫ ᱟᱹᱰᱤ ᱡᱳᱨ ᱠᱚ ᱪᱷᱩᱴᱟᱹᱣ ᱟᱠᱟᱱᱟ, ᱡᱟᱦᱟᱸ ᱠᱟᱨᱚᱱ ᱛᱮ ᱯᱟᱠᱤᱥᱛᱟᱱ ᱦᱟᱸᱜ ᱵᱟᱝ ᱠᱚ ᱥᱟᱠᱥᱮᱥ ᱦᱚᱪᱚ ᱟᱠᱚ ᱠᱟᱱᱟ, ᱱᱤᱛᱚᱜ ᱦᱟᱹᱨᱤᱡ ᱛᱮ ᱵᱟᱝ ᱠᱚ ᱥᱟᱠᱥᱮᱥ ᱟᱠᱟᱱᱟ ᱢᱮᱱᱛᱮ ᱱᱟᱦᱟᱜ ᱱᱤᱭᱩᱡᱽ ᱨᱮᱵᱚᱱ ᱵᱟᱲᱟᱭ ᱧᱟᱢᱮᱜᱼᱟ᱾ ᱟᱫᱚ ᱵᱚᱱ ᱵᱟᱲᱟᱭ ᱜᱮᱭᱟ ᱤᱱᱰᱤᱭᱟᱱ ᱡᱟᱦᱟᱸ ᱟᱨᱢᱤ ᱠᱟᱱᱟ ᱠᱚ ᱥᱮ ᱱᱩᱠᱩ ᱮᱭᱟᱨ ᱯᱷᱳᱨᱥ ᱠᱟᱱᱟ ᱠᱚ, ᱩᱱᱠᱩ ᱯᱟᱠᱤᱥᱛᱟᱱ ᱪᱮᱛᱟᱱ ᱨᱮᱠᱚ ᱦᱟᱢᱞᱟ ᱟᱠᱟᱫ ᱜᱮᱭᱟ ᱥᱮ ᱟᱵᱚ ᱤᱱᱰᱤᱭᱟᱱ ᱟᱨᱢᱤ ᱠᱚᱦᱚᱸ ᱥᱮ ᱮᱭᱟᱨ ᱯᱷᱳᱨᱥ ᱠᱚᱦᱚᱸ ᱥᱮ ᱱᱮᱵᱷᱤ ᱠᱚᱦᱚᱸ ᱯᱟᱠᱤᱥᱛᱟᱱ ᱪᱮᱛᱟᱱ ᱨᱮᱠᱚ ᱮᱴᱮᱠ ᱟᱠᱟᱫ ᱜᱮᱭᱟ᱾ ᱪᱮᱫ ᱞᱮᱠᱟ ᱟᱵᱚᱣᱟᱜ ᱡᱟᱦᱟᱸ ᱤᱱᱰᱤᱭᱟᱱ ᱠᱷᱚᱱᱟᱜ ᱢᱤᱥᱟᱭᱤᱞ ᱡᱟᱦᱟᱸ ᱠᱚ ᱵᱷᱮᱡᱟ ᱞᱮᱫ ᱜᱮᱭᱟ, ᱚᱱᱟ ᱵᱚᱱ ᱧᱮᱞ ᱟᱠᱟᱫ ᱜᱮᱭᱟ, ᱨᱟᱣᱟᱞᱯᱤᱱᱰᱤ ᱡᱟᱦᱟᱸ ᱥᱴᱮᱰᱤᱭᱟᱢ ᱠᱚ ᱢᱮᱱᱟᱜᱼᱟ, ᱚᱱᱟ ᱠᱚᱨᱮ ᱦᱚᱸ ᱩᱲᱟᱹᱣ ᱟᱠᱟᱱ ᱛᱟᱠᱚᱣᱟ ᱢᱮᱱᱛᱮ ᱵᱚᱱ ᱧᱮᱞ ᱟᱠᱟᱫ ᱜᱮᱭᱟ ᱱᱤᱭᱩᱡᱽ ᱠᱚᱨᱮ ᱦᱚᱸ᱾ ᱥᱮ ᱱᱚᱝᱠᱟ ᱜᱮ ᱯᱟᱠᱤᱥᱛᱟᱱ ᱨᱮᱱᱟᱜ ᱡᱟᱦᱟᱸ ᱞᱚᱦᱚᱨ ᱠᱚ ᱥᱮ ᱡᱟᱦᱟᱸ ᱜᱮ ᱨᱟᱣᱟᱞᱯᱤᱱᱰᱤ, ᱱᱚᱝᱠᱟᱱᱟᱜ ᱡᱟᱦᱟᱸ ᱜᱮ ᱥᱚᱦᱚᱨ ᱢᱮᱱᱟᱜ ᱛᱟᱠᱚᱣᱟ, ᱠᱟᱨᱟᱪᱤ ᱠᱚ, ᱚᱱᱠᱟ ᱱᱟᱦᱟᱜ ᱠᱚ ᱢᱮᱱᱮᱜᱼᱟ ᱡᱮ ᱵᱟᱝᱟ ᱚᱱᱟ ᱠᱚᱨᱮ ᱦᱚᱸ ᱱᱚᱣᱟ ᱢᱤᱥᱟᱭᱤᱞ ᱛᱮᱠᱚ ᱮᱴᱟᱜ ᱮᱴᱟᱜ ᱡᱟᱭᱜᱟ ᱠᱚ ᱮᱴᱮᱠ ᱟᱠᱟᱫᱼᱟ ᱢᱮᱱᱛᱮ ᱱᱚᱝᱠᱟ ᱱᱟᱦᱟᱜ ᱵᱟᱲᱟᱭ ᱧᱟᱢ ᱟᱠᱟᱱᱟ᱾ ᱟᱫᱚ ᱵᱚᱱ ᱧᱮᱞᱮᱫ ᱜᱮᱭᱟ ᱱᱤᱛᱚᱜ ᱵᱷᱟᱨᱚᱛ ᱟᱨ ᱯᱟᱠᱤᱥᱛᱟᱱ ᱛᱟᱞᱟᱨᱮ ᱱᱚᱝᱠᱟ ᱜᱮ ᱦᱟᱸᱜ ᱛᱟᱯᱟᱢ ᱛᱩᱯᱩᱡ ᱪᱟᱞᱟᱜ ᱠᱟᱱ ᱜᱮᱭᱟ᱾ ᱟᱨ ᱟᱵᱚᱨᱮᱱ ᱡᱟᱦᱟᱸ ᱜᱮ ᱟᱨᱢᱤ ᱠᱚ ᱢᱮᱱᱟᱜ ᱠᱚᱣᱟ, ᱩᱱᱠᱩ ᱞᱟᱹᱜᱤᱫ ᱟᱵᱚ ᱥᱟᱱᱟᱢ ᱦᱚᱲ ᱜᱚᱲᱚ ᱵᱚᱱ ᱛᱟᱦᱮᱱ ᱢᱟ, ᱥᱮ ᱩᱱᱠᱩ ᱞᱟᱹᱜᱤᱫ ᱟᱵᱚ ᱛᱷᱩᱢ ᱫᱟᱲᱮ ᱵᱚᱱ ᱮᱢᱟ ᱠᱚ ᱢᱟ, ᱥᱮ ᱟᱵᱚ ᱵᱚᱱ ᱩᱱᱠᱩ ᱥᱟᱶ ᱨᱮᱵᱚᱱ ᱛᱟᱦᱮᱱ ᱢᱟ᱾ ᱟᱨ ᱪᱮᱫ ᱞᱮᱠᱟ ᱱᱩᱠᱩ ᱠᱷᱟᱹᱛᱤᱨ ᱛᱮᱜᱮ ᱛᱮᱦᱮᱧ ᱟᱵᱚ ᱱᱚᱣᱟ ᱵᱷᱟᱨᱚᱛ ᱫᱤᱥᱚᱢ ᱨᱮ ᱟᱹᱰᱤ ᱥᱩᱠ ᱥᱟᱱᱛᱤ ᱛᱮ ᱢᱮᱱᱟᱜ ᱵᱚᱱᱟ, ᱥᱮ ᱟᱵᱚ ᱥᱟᱱᱛᱤ ᱛᱮᱵᱚᱱ ᱡᱟᱹᱯᱤᱫ ᱫᱟᱲᱮᱭᱟᱜ ᱠᱟᱱᱟ᱾ ᱟᱵᱚᱨᱮᱱ ᱟᱨᱢᱤ ᱠᱚ ᱥᱮ ᱱᱩᱠᱩ ᱱᱮᱵᱷᱤ ᱥᱮ ᱮᱭᱟᱨ ᱯᱷᱳᱨᱥ ᱠᱚ, ᱱᱩᱠᱩ ᱠᱚ ᱛᱮᱦᱮᱧ ᱠᱚ ᱞᱟᱹᱲᱦᱟᱹᱭ ᱠᱟᱱᱟ ᱟᱵᱚᱣᱟᱜ ᱫᱤᱥᱚᱢ ᱞᱟᱹᱜᱤᱫ ᱥᱮ ᱟᱵᱚ ᱵᱟᱠᱷᱨᱟ ᱛᱮ, ᱮᱱᱠᱷᱟᱱ ᱩᱱᱠᱩ ᱥᱟᱱᱟᱢ ᱦᱚᱲ ᱜᱮᱵᱚᱱ ᱜᱚᱲᱚ ᱟᱠᱚ ᱢᱟ᱾ ᱛᱤᱱᱟᱹᱜ ᱟᱵᱚ ᱵᱷᱟᱨᱚᱛᱵᱟᱥᱤ ᱢᱮᱱᱟᱜ ᱵᱚᱱᱟ, ᱟᱵᱚ ᱟᱵᱚᱨᱮᱱ ᱟᱨᱢᱤ ᱪᱮᱛᱟᱱ ᱨᱮ ᱥᱮ ᱟᱵᱚᱨᱮᱱ ᱡᱚᱣᱟᱱ ᱠᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱤᱫᱤ ᱠᱟᱛᱮ ᱟᱵᱚᱣᱟᱜ ᱟᱹᱰᱤ ᱜᱚᱨᱵ ᱢᱮᱱᱟᱜ ᱛᱟᱵᱚᱱᱟ᱾ ᱟᱨ ᱪᱮᱫ ᱞᱮᱠᱟ ᱱᱩᱠᱩ ᱠᱷᱟᱹᱛᱤᱨ ᱛᱮᱜᱮ ᱟᱵᱚ ᱛᱮᱦᱮᱧ ᱟᱵᱚᱣᱟᱜ ᱫᱤᱥᱚᱢ ᱨᱮ ᱥᱩᱠ ᱥᱟᱱᱛᱤ ᱛᱮᱵᱚᱱ ᱡᱟᱹᱯᱤᱫ ᱫᱟᱲᱮᱭᱟᱜ ᱠᱟᱱᱟ ᱥᱮᱵᱚᱱ ᱛᱟᱦᱮᱸ ᱫᱟᱲᱮᱭᱟᱜ ᱠᱟᱱᱟ᱾ ᱟᱵᱚᱨᱮᱱ ᱟᱨᱢᱤ ᱠᱷᱟᱹᱛᱤᱨ ᱛᱮ ᱛᱮᱦᱮᱧ ᱟᱵᱚ ᱥᱟᱱᱟᱢ ᱵᱷᱟᱨᱚᱛᱵᱟᱥᱤ ᱠᱚ ᱩᱱᱠᱩ ᱞᱟᱹᱜᱤᱫ ᱛᱮ ᱟᱵᱚ ᱜᱚᱨᱵ ᱵᱚᱱ ᱵᱩᱡᱷᱟᱹᱣᱮᱫᱼᱟ ᱡᱮ ᱟᱵᱚᱨᱮᱱ ᱟᱨᱢᱤ ᱟᱵᱚᱣᱟᱜ ᱫᱤᱥᱚᱢ ᱞᱟᱹᱜᱤᱫ ᱛᱮ ᱛᱮᱦᱮᱧ ᱠᱚ ᱞᱟᱹᱲᱦᱟᱹᱭ ᱠᱟᱱᱟ, ᱟᱨ ᱥᱮ ᱟᱵᱚᱣᱟᱜ ᱫᱤᱥᱚᱢ ᱨᱩᱠᱷᱤᱭᱟᱹ ᱞᱟᱹᱜᱤᱫ ᱟᱠᱚ ᱥᱤᱧ ᱧᱤᱫᱟᱹ ᱠᱚ ᱪᱷᱩᱴᱟᱹᱣ ᱟᱠᱟᱱᱟ ᱢᱮᱱᱛᱮ᱾ ᱵᱟᱲᱟᱭ ᱜᱮᱭᱟᱵᱚᱱ, ᱯᱟᱠᱤᱥᱛᱟᱱ ᱫᱚ ᱦᱟᱢᱮᱥᱟ ᱤᱱᱰᱤᱭᱟ ᱪᱮᱛᱟᱱ ᱨᱮ ᱮᱴᱮᱠᱟᱭ, ᱡᱟᱦᱟᱸ ᱫᱚ ᱧᱮᱞ ᱠᱟᱫ ᱜᱮᱭᱟᱵᱚᱱ, 1971, ᱡᱟᱦᱟᱸ ᱫᱚ 1971 ᱥᱟᱞ ᱨᱮ, ᱡᱟᱦᱟᱸ ᱫᱚ ᱤᱱᱰᱤᱭᱟ ᱟᱨ ᱯᱟᱠᱤᱥᱛᱟᱱ ᱭᱩᱫᱷ ᱠᱟᱛᱮ ᱵᱟᱝᱞᱟᱫᱮᱥ ᱵᱮᱱᱟᱣ ᱮᱱᱟ᱾ ᱚᱱᱠᱟᱜᱮ 99 ᱨᱮ, ᱡᱟᱦᱟᱸ ᱫᱚ 1999 ᱨᱮ, ᱡᱟᱦᱟᱸ ᱫᱚ ᱠᱟᱨᱜᱤᱞ ᱭᱩᱫᱷ ᱦᱩᱭᱱᱟ᱾ ᱟᱨ ᱚᱱᱟ ᱥᱟᱶᱛᱮ ᱵᱟᱲᱟᱭ ᱜᱮᱭᱟᱵᱚᱱ 26/11, ᱡᱟᱦᱟᱸ ᱫᱚ ᱢᱩᱢᱵᱟᱭ ᱦᱟᱢᱞᱟ ᱦᱩᱭᱱᱟ᱾ ᱟᱨ ᱚᱱᱟ ᱥᱟᱶᱛᱮ ᱱᱚᱜᱼᱚᱭ ᱯᱩᱞᱣᱟᱢᱟ ᱦᱟᱢᱞᱟ ᱦᱩᱭᱱᱟ, ᱥᱮ ᱱᱚᱜᱼᱚᱭ ᱱᱟᱦᱟᱜ ᱡᱚᱢᱢᱩ ᱠᱟᱥᱢᱤᱨ ᱨᱮ ᱠᱚᱱᱴᱤᱱᱤᱭᱩ ᱱᱚᱝᱠᱟ ᱜᱮᱠᱚ ᱦᱟᱢᱞᱟᱭᱮᱫᱼᱟ ᱯᱟᱠᱤᱥᱛᱟᱱ, ᱡᱟᱦᱟᱸ ᱫᱚ ᱟᱛᱚᱝᱠᱵᱟᱫᱤ ᱠᱚ ᱵᱷᱮᱡᱟᱭᱮᱫ ᱠᱚᱣᱟ᱾ ᱟᱨ ᱟᱵᱚ ᱱᱤᱨᱤᱦᱚ ᱦᱚᱲ ᱤᱱᱰᱤᱭᱟ ᱨᱮ ᱱᱚᱝᱠᱟ ᱠᱚ ᱜᱚᱡᱮᱫ ᱠᱚᱣᱟ, ᱥᱮ ᱟᱵᱚᱨᱮᱱ ᱟᱨᱢᱤ ᱠᱚᱦᱚᱸ ᱰᱮᱞᱤ ᱠᱚ ᱜᱚᱡᱮᱫ ᱠᱚᱣᱟ, ᱱᱚᱣᱟ ᱫᱚᱵᱚᱱ ᱧᱮᱞ ᱟᱠᱟᱫ ᱜᱮᱭᱟ᱾ ᱟᱫᱚ ᱚᱱᱟ ᱞᱟᱹᱜᱤᱫ ᱛᱮ ᱱᱤᱛᱚᱜ ᱟᱵᱚᱨᱮᱱ ᱥᱚᱨᱠᱟᱨ ᱡᱟᱦᱟᱸ ᱠᱚᱫᱚᱢᱮ ᱨᱟᱠᱟᱵ ᱟᱠᱟᱫᱼᱟ, ᱥᱮ ᱩᱱᱤ ᱡᱟᱦᱟᱸᱭ ᱰᱤᱥᱟᱭᱤᱰ ᱟᱠᱟᱫᱼᱟ ᱡᱮ ᱵᱟᱝᱟ ᱱᱩᱠᱩ ᱥᱚᱵᱚᱠ ᱵᱚᱱ ᱥᱤᱠᱟᱹᱣ ᱠᱚᱜᱮᱭᱟ, ᱚᱱᱟ ᱠᱷᱟᱹᱛᱤᱨ ᱛᱮ ᱛᱮᱦᱮᱧ ᱦᱟᱸᱜ ᱯᱟᱠᱤᱥᱛᱟᱱ ᱟᱨ ᱵᱷᱟᱨᱚᱛ ᱛᱟᱞᱟᱨᱮ ᱡᱟᱦᱟᱸ ᱛᱟᱯᱟᱢ ᱦᱩᱭᱩᱜ ᱠᱟᱱᱟ, ᱚᱱᱟ ᱫᱚ ᱵᱷᱟᱨᱚᱛ ᱯᱟᱠᱤᱥᱛᱟᱱ ᱛᱟᱯᱟᱢ ᱠᱷᱟᱹᱛᱤᱨ ᱛᱮᱜᱮ ᱱᱟᱦᱟᱜ ᱵᱟᱲᱟᱭ ᱜᱮᱭᱟᱵᱚᱱ IPL ᱠᱚ ᱦᱩᱭᱩᱜ ᱠᱟᱱ ᱛᱟᱦᱮᱸᱫ, ᱡᱟᱦᱟᱸ IPL match ᱠᱚᱦᱚᱸ ᱦᱚᱞᱟ ᱠᱚ ᱥᱟᱥᱯᱮᱱᱰ ᱠᱮᱜᱼᱟ, ᱥᱮ ᱱᱤᱛᱚᱜ ᱢᱤᱫ ᱥᱚᱯᱛᱟ ᱞᱟᱹᱜᱤᱫ IPL ᱦᱚᱸ ᱟᱫᱚ ᱵᱟᱝ ᱦᱩᱭᱩᱜᱼᱟ ᱢᱮᱱᱛᱮ ᱱᱤᱛᱚᱜ ᱱᱟᱦᱟᱜ ᱱᱚᱣᱟ ᱠᱷᱚᱵᱚᱨ ᱨᱮ ᱱᱟᱦᱟᱜ ᱠᱚ ᱢᱮᱱ ᱠᱮᱜᱼᱟ ᱡᱮ ᱵᱟᱝᱟ, ᱡᱚᱛᱚ ᱫᱤᱱ ᱱᱚᱣᱟ ᱵᱟᱝ ᱥᱟᱱᱛᱤᱜᱼᱟ, ᱡᱟᱦᱟᱸ ᱫᱚ ᱢᱤᱫ ᱥᱚᱯᱛᱟ ᱞᱟᱹᱜᱤᱫ ᱱᱤᱛᱚᱜ ᱱᱟᱦᱟᱜ ᱥᱟᱥᱯᱮᱱᱰ ᱛᱟᱦᱮᱱᱟ, ᱡᱟᱦᱟᱸ ᱫᱚ IPL ᱦᱚᱸ ᱱᱤᱛᱚᱜ ᱫᱚ ᱦᱟᱸᱜ ᱵᱚᱱᱫ ᱜᱮ ᱛᱟᱦᱮᱱᱟ᱾ ᱟᱫᱚ ᱵᱚᱱ ᱧᱮᱞᱮᱫ ᱜᱮᱭᱟ ᱱᱤᱛᱚᱜ ᱵᱷᱟᱨᱚᱛ ᱟᱨ ᱯᱟᱠᱤᱥᱛᱟᱱᱟᱜ ᱛᱟᱞᱟᱨᱮ ᱱᱤᱛᱚᱜ ᱠᱚᱱᱴᱤᱱᱤᱭᱩ ᱞᱟᱜᱟᱛᱟᱨ ᱢᱮᱱᱟᱜ ᱜᱮᱭᱟ, ᱡᱟᱦᱟᱸ ᱫᱚ ᱵᱚᱰᱟᱨ ᱠᱚᱨᱮ ᱦᱚᱸ ᱱᱤᱛᱚᱜ ᱫᱚ ᱟᱵᱚᱨᱮᱱ ᱟᱨᱢᱤ ᱠᱚ ᱛᱩᱞᱩᱡ ᱟᱠᱚᱣᱟᱜ ᱜᱩᱞᱤᱵᱟᱨᱤ ᱪᱟᱞᱟᱜ ᱠᱟᱱ ᱜᱮᱭᱟ, ᱱᱚᱝᱠᱟ ᱱᱟᱦᱟᱜ ᱵᱚᱱ ᱧᱮᱞᱮᱫ ᱜᱮᱭᱟ, ᱱᱤᱭᱩᱡᱽ ᱠᱚᱨᱮ ᱦᱚᱸ ᱵᱚᱱ ᱵᱟᱲᱟᱭᱮᱫ ᱜᱮᱭᱟ᱾ ᱟᱨ ᱯᱟᱠᱤᱥᱛᱟᱱ ᱟᱵᱚ ᱤᱱᱰᱤᱭᱟ ᱪᱮᱛᱟᱱ ᱨᱮ ᱱᱚᱝᱠᱟ ᱱᱟᱦᱟᱜ ᱰᱨᱳᱱ ᱠᱚᱛᱮ ᱠᱚ ᱦᱟᱢᱞᱟᱭᱮᱫ ᱜᱮᱭᱟ, ᱢᱮᱱᱠᱷᱟᱱ ᱱᱤᱛᱚᱜ ᱦᱟᱹᱨᱤᱡ ᱱᱟᱦᱟᱜ ᱚᱱᱠᱟ ᱵᱟᱝ ᱵᱟᱲᱟᱭ ᱧᱟᱢ ᱟᱠᱟᱱᱟ ᱡᱮ ᱯᱟᱠᱤᱥᱛᱟᱱ ᱦᱟᱸᱜ ᱠᱚ ᱥᱟᱠᱥᱮᱥ ᱟᱠᱟᱱᱟ ᱢᱮᱱᱛᱮ᱾ ᱢᱮᱱᱠᱷᱟᱱ ᱟᱵᱚ ᱡᱟᱦᱟᱸ ᱛᱤᱱᱟᱹᱜ ᱤᱱᱰᱤᱭᱟᱱ ᱟᱨᱢᱤ ᱠᱚ, ᱩᱱᱠᱩ ᱱᱟᱦᱟᱜ ᱯᱟᱠᱤᱥᱛᱟᱱ ᱪᱮᱛᱟᱱ ᱨᱮ ᱡᱟᱦᱟᱸ ᱛᱤᱱᱟᱹᱜ ᱠᱚ ᱦᱟᱢᱞᱟ ᱟᱠᱟᱫᱼᱟ ᱮᱴᱟᱜ ᱮᱴᱟᱜ ᱡᱟᱭᱜᱟ ᱠᱚᱨᱮ, ᱡᱟᱦᱟᱸ ᱫᱚᱵᱚᱱ ᱧᱮᱞ ᱠᱮᱫ ᱜᱮᱭᱟ ᱱᱚᱣᱟ ᱟᱛᱚᱝᱠᱵᱟᱫᱤ ᱠᱮᱢᱯ ᱦᱚᱸᱠᱚ ᱩᱲᱟᱹᱣ ᱠᱮᱫ ᱛᱟᱠᱚᱣᱟ, ᱥᱟᱶᱛᱮ ᱡᱟᱦᱟᱸ ᱜᱮ ᱟᱠᱚᱣᱟᱜ ᱥᱚᱦᱚᱨ ᱨᱮ ᱡᱟᱦᱟᱸ ᱫᱚ ᱞᱟᱦᱳᱨ ᱦᱩᱭᱮᱱ, ᱠᱟᱨᱟᱪᱤ ᱦᱩᱭᱮᱱ, ᱥᱮ ᱱᱚᱝᱠᱟ ᱱᱟᱦᱟᱜ ᱨᱟᱣᱟᱞᱯᱤᱱᱰᱤ, ᱱᱚᱣᱟ ᱠᱚᱨᱮ ᱦᱚᱸ ᱱᱟᱦᱟᱜ ᱠᱚ ᱟᱠᱚ ᱠᱚ ᱢᱤᱥᱟᱭᱤᱞ ᱛᱮᱠᱚ ᱩᱲᱟᱹᱣ ᱟᱠᱟᱫ ᱛᱟᱠᱚᱣᱟ ᱠᱤᱪᱷᱩ ᱠᱤᱪᱷᱩ ᱡᱟᱭᱜᱟ ᱠᱚᱨᱮ ᱱᱟᱦᱟᱜ, ᱱᱚᱝᱠᱟ ᱵᱚᱱ ᱧᱮᱞ ᱠᱟᱜᱼᱟ᱾ ᱟᱫᱚ ᱡᱟᱹᱥᱛᱤ ᱠᱟᱭᱛᱮ ᱱᱚᱣᱟ ᱤᱫᱤ ᱠᱟᱛᱮ ᱠᱷᱚᱵᱚᱨ ᱞᱟᱹᱭ ᱫᱚ ᱱᱟᱦᱟᱜ ᱢᱟᱱᱟ ᱜᱮᱭᱟ, ᱡᱮᱦᱮᱛᱩ ᱥᱚᱨᱠᱟᱨᱟᱜ ᱜᱟᱭᱤᱰ ᱞᱟᱭᱤᱱ ᱢᱮᱱᱟᱜᱼᱟ᱾ ᱚᱱᱟᱛᱮ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱡᱟᱦᱟᱸ ᱠᱷᱚᱵᱚᱨ ᱠᱟᱱᱟ ᱥᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱡᱟᱦᱟᱸᱭ ᱠᱚᱯᱮ ᱱᱟᱣᱟ ᱜᱮ ᱠᱷᱟᱱ ᱱᱚᱣᱟ ᱵᱷᱤᱰᱤᱭᱳ ᱞᱟᱭᱤᱠ ᱠᱟᱜ ᱛᱟᱵᱚᱱ ᱯᱮ, ᱠᱚᱢᱮᱱᱴ ᱠᱟᱜ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾